ᱢᱚᱡᱽ ᱟᱞᱮ ᱡᱚᱛᱚ ᱡᱤᱱᱤᱥᱮ ᱟᱹᱰᱤ ᱢᱚᱡᱽ ᱞᱮ ᱢᱟᱱᱟᱣ ᱟᱹᱜᱩᱭᱮᱫ ᱛᱟᱦᱮᱸᱫ᱾ ᱛᱷᱚᱲᱟ ᱫᱤᱱ ᱞᱟᱦᱟ, ᱱᱚᱜᱼᱚᱭ 4 ᱥᱟᱞ ᱜᱟᱱ ᱦᱩᱭᱩᱜ ᱠᱟᱱᱟ ᱥᱮ 5 ᱥᱟᱞ ᱜᱟᱱ ᱠᱩᱪ, ᱛᱚ ᱱᱩᱠᱤᱱ ᱚᱠᱚᱭ ᱜᱤᱫᱽᱨᱟᱹ ᱵᱷᱤᱰᱤᱭᱳ ᱠᱤᱱ ᱵᱮᱱᱟᱣᱮᱫ ᱠᱟᱱ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ ᱡᱮ ᱵᱚᱞᱮ ᱥᱟᱭᱤᱰ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ ᱡᱮ ᱵᱚᱞᱮ ᱡᱷᱟᱲᱠᱷᱚᱸᱰ ᱯᱚᱱᱚᱛ ᱨᱮᱱᱟᱜ ᱯᱟᱠᱩᱲ ᱰᱤᱥᱴᱨᱤᱠᱴ ᱨᱮᱱᱟᱜ ᱡᱟᱦᱟᱸ ᱫᱚ ᱦᱟᱹᱛᱤᱜᱟᱲ ᱟᱹᱛᱩ ᱨᱮᱱᱟᱜ ᱡᱟᱦᱟᱸ ᱢᱟᱴᱷ ᱨᱮᱱᱟᱜ ᱵᱮᱯᱟᱨ ᱛᱮᱧ ᱞᱟᱹᱭᱟᱫ ᱯᱮ ᱛᱟᱦᱮᱱᱟ, ᱡᱟᱦᱟᱸ ᱫᱚᱠᱚ ᱥᱤ ᱞᱮᱫᱟ ᱚᱱᱟ ᱢᱟᱴᱷ ᱫᱚ ᱟᱯᱮ ᱡᱚᱛᱚ ᱦᱚᱲ ᱯᱮ ᱵᱟᱲᱟᱭ ᱜᱮᱭᱟ ᱥᱮ ᱱᱤᱭᱩᱡᱽ ᱠᱚᱨᱮ ᱟᱭᱢᱟ ᱟᱭᱢᱟ ᱵᱷᱤᱰᱤᱭᱳ ᱨᱮᱦᱚᱸ ᱯᱮ ᱧᱮᱞ ᱞᱮᱫᱟ᱾ ᱛᱚ ᱱᱟᱦᱟᱜ ᱚᱱᱟ ᱵᱷᱤᱰᱤᱭᱳ ᱨᱤᱧ ᱞᱟᱹᱭᱟᱫ ᱯᱮ ᱛᱟᱦᱮᱱᱟ ᱡᱮ ᱵᱚᱞᱮ ᱥᱩᱱᱤᱞ ᱴᱩᱰᱩ ᱧᱩᱛᱩᱢᱟᱱ ᱢᱤᱫᱴᱮᱡ ᱚᱫᱷᱭᱚᱠᱥ ᱢᱮᱱᱟᱭᱟ, ᱢᱩᱠᱷᱤᱭᱟ ᱢᱮᱱᱟᱭᱟ᱾ ᱱᱟᱦᱟᱜ ᱱᱩᱭ ᱫᱚ ᱚᱱᱟ ᱚᱛ ᱦᱟᱥᱟ ᱡᱟᱦᱟᱸ ᱢᱟᱴᱷ ᱨᱮᱱᱟᱜ ᱟᱵᱚ ᱥᱟᱱᱛᱟᱲ ᱦᱚᱯᱚᱱᱟᱜ ᱜᱮ ᱱᱟᱦᱟᱜ ᱠᱚ ᱥᱤ ᱠᱮᱫ ᱛᱮ, ᱟᱯᱱᱟᱨᱟᱜ ᱡᱚᱢᱤ ᱠᱚ ᱥᱤ ᱠᱮᱫ ᱠᱟᱨᱚᱱᱟᱜ ᱛᱮ ᱱᱟᱦᱟᱜ ᱱᱩᱭ ᱡᱟᱦᱟᱸ ᱚᱫᱷᱭᱚᱠᱥ ᱥᱮ ᱢᱩᱠᱷᱤᱭᱟ ᱥᱩᱱᱤᱞ ᱴᱩᱰᱩ ᱱᱟᱦᱟᱜ ᱟᱹᱰᱤ ᱠᱟᱡᱟᱠ ᱮ ᱨᱟᱸᱜᱟᱜ ᱠᱟᱱ ᱛᱟᱦᱮᱱᱟ᱾ ᱟᱹᱰᱤ ᱠᱟᱡᱟᱠ ᱮ ᱨᱟᱸᱜᱟᱜ ᱠᱟᱱ ᱛᱟᱦᱮᱱᱟ᱾ ᱟᱯᱮ ᱯᱮ ᱧᱮᱞ ᱞᱮᱫ ᱜᱮᱭᱟ ᱵᱷᱤᱰᱤᱭᱳ ᱨᱮ, ᱥᱮ ᱵᱟᱝ ᱵᱟᱯᱮ ᱧᱮᱞ ᱠᱟᱜ ᱠᱷᱟᱡ ᱤᱧᱟᱹᱜ ᱪᱮᱱᱮᱞ ᱨᱮᱜᱮ ᱚᱱᱟ ᱵᱷᱤᱰᱤᱭᱳ ᱢᱮᱱᱟᱜᱼᱟ, ᱛᱚ ᱧᱮᱞ ᱫᱟᱲᱮᱭᱟᱜ ᱯᱮ᱾ ᱛᱚ ᱩᱱᱤ ᱱᱮᱠᱥᱴ ᱟᱯᱰᱮᱴ ᱞᱮᱠᱟᱛᱮ ᱦᱮᱡ ᱠᱟᱱ ᱛᱟᱭᱟ ᱟᱨᱦᱚᱸ ᱢᱤᱫᱴᱮᱡ ᱵᱷᱤᱰᱤᱭᱳ ᱥᱟᱢᱟᱝ ᱨᱮ᱾ ᱛᱚ ᱚᱱᱟ ᱵᱷᱤᱰᱤᱭᱳ ᱦᱚᱸᱧ ᱩᱫᱩᱜ ᱟᱵᱚᱱᱟ, ᱩᱫᱩᱜ ᱠᱟᱛᱮ ᱵᱚᱱ ᱧᱮᱞᱟ ᱡᱮ ᱩᱱᱤ ᱱᱚᱣᱟ ᱡᱟᱦᱟᱸ ᱠᱮᱥ ᱠᱟᱱᱟ, ᱱᱚᱣᱟ ᱡᱟᱦᱟᱸ ᱩᱱᱤ ᱥᱳᱥᱟᱞ ᱢᱤᱰᱤᱭᱟ ᱨᱮ ᱥᱚᱫᱚᱨ ᱮᱱᱛᱮ ᱥᱮ ᱥᱳᱥᱟᱞ ᱢᱤᱰᱤᱭᱟ ᱨᱮ ᱡᱚᱛᱚ ᱦᱚᱲ ᱠᱚ ᱵᱟᱲᱟᱭ ᱠᱮᱫᱮ ᱛᱮ ᱚᱠᱟ ᱞᱮᱠᱟ ᱠᱟᱛᱷᱟ ᱛᱮ ᱞᱚᱴᱚᱢᱮ ᱮ ᱢᱮᱱᱮᱫ ᱠᱟᱱᱟ᱾ ᱩᱱᱤᱭᱟᱜ ᱠᱟᱛᱷᱟ ᱫᱚ ᱦᱩᱭᱩᱜ ᱠᱟᱱᱟ, ᱤᱧ ᱡᱟᱛᱮ ᱫᱤᱥᱚᱢ ᱨᱮᱱ ᱦᱚᱲ ᱴᱷᱮᱱ ᱥᱮ ᱟᱛᱳ ᱴᱚᱞᱟ ᱨᱮᱱ ᱦᱚᱲ ᱴᱷᱮᱱ ᱜᱟᱞᱟᱛ ᱵᱟᱹᱧ ᱥᱟᱵᱤᱛᱚᱜ, ᱵᱟᱹᱲᱤᱡ ᱵᱟᱹᱧ ᱥᱟᱵᱤᱛᱚᱜ᱾ ᱩᱱᱤᱭᱟᱜ ᱢᱚᱛᱞᱚᱵ ᱠᱟᱛᱷᱟ ᱵᱟᱛᱨᱟ ᱟᱸᱡᱚᱢ ᱠᱟᱛᱮᱧ ᱵᱩᱡᱷᱟᱹᱣ ᱮᱫᱟ ᱱᱚᱣᱟ ᱜᱮ᱾ ᱠᱟᱨᱚᱱ ᱡᱮᱵᱷᱟᱵᱮ ᱠᱟᱛᱷᱟ ᱵᱟᱛᱨᱟ ᱜᱷᱩᱢᱟ ᱯᱷᱤᱨᱟ ᱠᱮ ᱚᱱᱠᱟ ᱡᱟᱦᱟᱸ ᱞᱮᱠᱟᱭ ᱞᱟᱹᱭ ᱦᱚᱪᱚᱭᱮᱫᱟ, ᱟᱨ ᱟᱯᱮ ᱯᱮ ᱵᱟᱲᱟᱭ ᱜᱮᱭᱟ ᱡᱟᱦᱟᱸᱭ ᱯᱟᱨᱴᱤ ᱨᱮᱱ ᱦᱚᱲ ᱠᱟᱱᱟ ᱠᱚ ᱥᱮ ᱢᱩᱠᱷᱤᱭᱟ ᱠᱟᱱᱟ ᱠᱚ, ᱱᱚᱝᱠᱟᱱ ᱠᱚᱫᱚ ᱟᱹᱰᱤ ᱠᱟᱡᱟᱠ ᱠᱟᱛᱷᱟ ᱫᱚᱠᱚ ᱮᱱᱮᱡ ᱫᱟᱲᱮᱭᱟᱜᱼᱟ ᱥᱮ ᱵᱟᱝ ᱟᱛᱳ ᱴᱚᱞᱟ ᱨᱮᱱ ᱦᱚᱲ ᱫᱚ ᱵᱚᱠᱟ ᱫᱚ ᱟᱹᱰᱤ ᱠᱟᱡᱟᱠ ᱠᱚ ᱵᱮᱱᱟᱣ ᱫᱟᱲᱮᱭᱟᱠᱚᱣᱟ᱾ ᱛᱚ ᱭᱟᱨ ᱜᱟᱛᱮ ᱠᱚ, ᱩᱱᱤ ᱜᱮ ᱱᱮᱠᱥᱴ ᱟᱯᱰᱮᱴ ᱞᱮᱠᱟᱛᱮ ᱢᱤᱫᱴᱮᱡ ᱵᱷᱤᱰᱤᱭᱳᱭ ᱟᱹᱜᱩ ᱠᱟᱜᱼᱟ, ᱟᱨ ᱥᱮ ᱵᱟᱝ ᱡᱟᱭᱦᱳᱠ ᱢᱤᱫᱴᱮᱡ ᱱᱤᱭᱩᱡᱽ ᱪᱮᱱᱮᱞ ᱵᱚᱭᱦᱟᱭ ᱪᱟᱞᱟᱣ ᱞᱮᱱ ᱛᱟᱵᱚᱱᱟ ᱚᱸᱰᱮ, ᱥᱮ ᱤᱱᱴᱟᱨᱵᱷᱤᱭᱩ ᱞᱮᱫᱮᱭᱟᱭ, ᱟᱨ ᱩᱱᱤᱭᱟᱜ ᱠᱩᱠᱞᱤ ᱪᱮᱫ ᱠᱟᱱᱟ, ᱩᱱᱤ ᱡᱚᱵᱟᱵ ᱪᱮᱫ ᱮ ᱮᱢ ᱠᱟᱜᱼᱟ, ᱩᱱᱤ ᱠᱩᱠᱞᱤ ᱞᱮᱫᱮᱭᱟ, ᱠᱩᱠᱞᱤ ᱠᱟᱛᱮ ᱩᱱᱤᱭᱟᱜ ᱛᱮᱞᱟ ᱪᱮᱫ ᱮ ᱮᱢ ᱠᱟᱣᱫᱟ, ᱡᱮ ᱥᱟᱹᱨᱤ ᱠᱟᱱᱟ ᱥᱮ ᱱᱟᱥᱮ ᱠᱟᱱᱟ᱾ ᱛᱚ ᱟᱯᱮ ᱯᱮ ᱵᱟᱲᱟᱭ ᱜᱮᱭᱟ, ᱱᱤᱛᱚᱝ ᱟᱯᱱᱟᱨᱟᱜ ᱵᱚᱨᱚᱱ ᱰᱷᱟᱠᱟᱣ ᱞᱟᱹᱜᱤᱫ ᱛᱮᱫᱚ, ᱟᱯᱱᱟᱨᱟᱜ ᱦᱚᱲᱢᱚ ᱰᱷᱟᱠᱟᱣ ᱞᱟᱹᱜᱤᱫ ᱛᱮᱫᱚ, ᱤᱡᱽᱡᱚᱛ ᱵᱟᱧᱪᱟᱣ ᱞᱟᱹᱜᱤᱫ ᱛᱮᱫᱚ ᱱᱟ ᱠᱤᱪᱷᱩ ᱮᱲᱮ ᱠᱟᱛᱷᱟ ᱦᱚᱸ ᱜᱟᱞᱢᱟᱨᱟᱣ ᱦᱩᱭᱩᱜ ᱜᱮᱭᱟ᱾ ᱛᱚ ᱱᱚᱝᱠᱟ ᱜᱮ ᱱᱩᱭ ᱥᱩᱱᱤᱞ ᱴᱩᱰᱩ ᱱᱚᱝᱠᱟ ᱜᱮ ᱠᱟᱹᱢᱤᱭᱮᱫ ᱠᱟᱱᱟ᱾ ᱦᱮᱸ ᱜᱟᱛᱮ ᱠᱚ, ᱟᱭᱟᱜ ᱵᱚᱨᱚᱱ ᱰᱷᱟᱠᱟᱣ ᱞᱟᱹᱜᱤᱫ ᱛᱮ, ᱟᱭᱟᱜ ᱤᱡᱽᱡᱚᱛ ᱵᱟᱧᱪᱟᱣ ᱞᱟᱹᱜᱤᱫ ᱛᱮ ᱱᱟ ᱠᱤᱪᱷᱩ ᱠᱤᱪᱷᱩ ᱠᱟᱛᱷᱟ ᱟᱹᱰᱤ ᱠᱟᱡᱟᱠ ᱵᱷᱩᱞ ᱮ ᱨᱚᱲ ᱤᱫᱤ ᱠᱟᱜᱼᱟ᱾ ᱱᱟ ᱵᱷᱤᱰᱤᱭᱳ ᱨᱮ ᱡᱚᱛᱚ ᱯᱮ ᱟᱸᱡᱚᱢ ᱧᱟᱢ ᱫᱟᱲᱮᱭᱟᱜᱼᱟ᱾ ᱛᱚ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱡᱟᱦᱟᱸ ᱠᱟᱱᱟ ᱚᱱᱟ ᱵᱚᱱ ᱧᱮᱞ ᱠᱟᱜ ᱨᱮᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱡᱚᱛᱚ ᱱᱚᱣᱟ ᱱᱤᱭᱩᱡᱽ ᱯᱮ ᱧᱮᱞᱮᱫ ᱠᱟᱱ ᱛᱟᱵᱚᱱ ᱥᱮ ᱠᱷᱚᱵᱚᱨ ᱞᱮ ᱵᱟᱲᱟᱭ ᱦᱚᱪᱚᱭᱮᱫ ᱯᱮ, ᱥᱟᱱᱟᱢ ᱠᱚ ᱤᱧ ᱥᱮᱫ ᱠᱷᱚᱱ ᱟᱹᱰᱤ ᱟᱹᱰᱤ ᱥᱟᱹᱜᱩᱱ ᱡᱚᱦᱟᱨ᱾ ᱫᱟᱫᱟ, ᱡᱟᱦᱟᱸ ᱟᱯᱮ ᱞᱟᱦᱟ ᱛᱮᱯᱮ ᱦᱩᱭ ᱦᱚᱪᱚᱭᱮᱫ ᱠᱟᱱ ᱛᱟᱦᱮᱸᱫ, ᱚᱸᱰᱮ ᱢᱟ ᱚᱱᱠᱟ ᱠᱷᱚᱵᱚᱨ ᱵᱟᱲᱟᱭᱚᱜ ᱠᱟᱱ ᱥᱮ ᱥᱳᱥᱟᱞ ᱢᱤᱰᱤᱭᱟ ᱨᱮ ᱧᱮᱞ ᱟᱠᱟᱱᱟ, ᱡᱟᱦᱟᱸ ᱫᱚ ᱚᱸᱰᱮ ᱠᱚ ᱥᱤ ᱠᱮᱫᱟ᱾ ᱟᱹᱠᱷᱤᱨ ᱚᱱᱟ ᱨᱮᱱᱟᱜ ᱢᱮᱱ ᱦᱟᱸᱜ ᱡᱟᱦᱟᱸ ᱚᱱᱟ ᱢᱟᱢᱞᱟ ᱠᱟᱱᱟ, ᱪᱮᱫᱟᱜ ᱠᱚ ᱥᱤ ᱠᱮᱫᱟ? ᱪᱮᱫ ᱚᱱᱠᱟ ᱯᱟᱲᱟᱣ ᱮᱱᱟ ᱵᱚᱞᱮ ᱱᱤᱭᱟᱹ ᱥᱟᱞ ᱠᱚ ᱥᱤ ᱠᱮᱫᱟ, ᱟᱨ ᱩᱱᱟᱹᱜ ᱫᱤᱱ ᱞᱟᱦᱟ ᱨᱮ ᱪᱮᱫᱟᱜ ᱵᱟᱠᱚ ᱥᱤᱭᱮᱫ ᱛᱟᱦᱮᱱᱟ? ᱱᱚᱣᱟ ᱟᱹᱰᱤ ᱢᱟᱨᱟᱝ ᱞᱟᱢᱵᱟ ᱠᱟᱹᱦᱱᱤ ᱠᱟᱱᱟ᱾ ᱟᱞᱮ ᱛᱤᱱ ᱠᱷᱚᱡ ᱱᱚᱰᱮ ᱠᱨᱮᱥᱟᱨ ᱮᱦᱚᱵ ᱮᱱ ᱛᱟᱞᱮᱭᱟ, ᱩᱱ ᱠᱷᱚᱡ ᱟᱹᱰᱤ ᱢᱚᱡᱽ ᱯᱩᱨᱟᱹ ᱟᱛᱳ ᱨᱮᱱ ᱦᱚᱲ ᱠᱟᱹᱢᱤ ᱞᱮ ᱮᱦᱚᱵ ᱮᱱᱟ᱾ ᱡᱚᱛᱚ ᱦᱚᱲᱟᱜ ᱵᱷᱟᱨᱟᱱ ᱯᱚᱥᱚᱱ ᱟᱹᱰᱤ ᱢᱚᱡᱽ ᱦᱩᱭᱩᱜ ᱠᱟᱱᱟ᱾ ᱟᱨ ᱯᱩᱨᱟᱹ ᱟᱛᱳ ᱨᱮᱱ ᱦᱚᱲ ᱚᱱᱟᱨᱮ ᱠᱟᱹᱢᱤ ᱞᱮ ᱠᱟᱹᱢᱤᱭᱮᱫ ᱠᱟᱱ ᱛᱟᱦᱮᱸᱜᱼᱟ᱾ ᱚᱱᱠᱟ ᱠᱟᱹᱢᱤ ᱠᱟᱹᱢᱤ ᱛᱮᱜᱮ ᱟᱭᱢᱟ ᱵᱚᱪᱷᱚᱨ ᱯᱟᱨᱚᱢ ᱮᱱᱟ᱾ ᱟᱨ ᱯᱚᱨᱚᱵᱽ ᱯᱚᱨᱵᱟᱥ ᱵᱚᱞ ᱜᱟᱛᱮᱜ ᱱᱚᱝᱠᱟ ᱜᱮ ᱦᱤᱡᱩᱜ ᱪᱟᱞᱟᱜ ᱠᱟᱱ ᱛᱟᱞᱮ ᱛᱟᱦᱮᱸᱜᱼᱟ᱾ ᱢᱚᱡᱽ ᱜᱮᱞᱮ ᱡᱚᱛᱚ ᱡᱤᱱᱤᱥ ᱟᱹᱰᱤ ᱢᱚᱡᱽ ᱛᱮᱜᱮ ᱢᱤᱫ ᱛᱮᱜᱮ ᱞᱮ ᱢᱟᱱᱟᱣᱟ᱾ ᱛᱚ ᱱᱚᱣᱟ ᱚᱠᱟᱴᱟᱜ ᱢᱚᱡᱽ ᱟᱞᱮ ᱡᱚᱛᱚ ᱡᱤᱱᱤᱥᱮ ᱟᱹᱰᱤ ᱢᱚᱡᱽ ᱞᱮ ᱢᱟᱱᱟᱣ ᱟᱹᱜᱩᱭᱮᱫ ᱛᱟᱦᱮᱸᱫ, ᱛᱷᱚᱲᱟ ᱫᱤᱱ ᱞᱟᱦᱟ ᱱᱚᱜᱼᱚᱭ 4 ᱥᱟᱞ ᱜᱟᱱ ᱦᱩᱭᱩᱜ ᱠᱟᱱᱟ ᱥᱮ 5 ᱥᱟᱞ ᱜᱟᱱ ᱠᱩᱪ, ᱛᱚ ᱱᱩᱠᱤᱱ ᱚᱠᱚᱭ ᱜᱤᱫᱽᱨᱟᱹ ᱵᱷᱤᱰᱤᱭᱳ ᱠᱤᱱ ᱵᱮᱱᱟᱣᱮᱫ ᱠᱟᱱ, ᱩᱱᱤ ᱢᱩᱫᱽᱨᱮ ᱩᱱᱤ ᱪᱷᱳᱴᱳ ᱦᱟᱸᱥᱫᱟ, ᱟᱨ ᱡᱟᱹᱜᱩ ᱦᱟᱸᱥᱫᱟ? ᱡᱟᱹᱜᱩ ᱦᱟᱸᱥᱫᱟ ᱫᱚ ᱱᱚᱰᱮ ᱜᱮ ᱛᱟᱦᱮᱸ ᱠᱟᱱᱟ ᱩᱱᱤ ᱫᱚ᱾ ᱦᱮᱸ, ᱪᱷᱳᱴᱳ ᱦᱟᱸᱥᱫᱟ ᱠᱟᱱᱟ ᱜᱩᱨᱩ ᱫᱚ᱾ ᱟᱪᱪᱷᱟ᱾ ᱩᱱᱤ ᱠᱟᱱᱟᱭ ᱜᱩᱨᱩ ᱫᱚ, ᱴᱷᱤᱠ ᱜᱮᱭᱟ? ᱟᱫᱚ ᱱᱩᱭ ᱫᱚ ᱛᱟᱞᱡᱷᱟᱨᱤ ᱨᱮ ᱛᱟᱦᱮᱱ ᱠᱟᱱ ᱛᱟᱦᱮᱸᱜᱼᱟ᱾ ᱟᱪᱪᱷᱟ᱾ ᱱᱩᱭ 4 ᱥᱟᱞ ᱥᱮ ᱠᱩᱪ ᱚᱱᱠᱟ, ᱤᱱᱟᱹᱜ ᱥᱚᱢᱚᱭ ᱫᱚ ᱵᱟᱹᱧ ᱫᱤᱥᱟᱹᱭᱮᱫᱟ, ᱠᱩᱪ ᱞᱟᱦᱟ ᱵᱚᱪᱷᱚᱨ ᱨᱮ ᱦᱮᱡ ᱟᱠᱟᱱᱟ, ᱠᱩᱪ ᱛᱷᱚᱲᱟ ᱫᱤᱱ ᱞᱟᱦᱟ ᱫᱚ ᱟᱛᱳ ᱨᱮᱫᱚ ᱵᱟᱭ ᱛᱟᱦᱮᱸ ᱵᱟᱭ ᱛᱟᱦᱮᱸ ᱠᱟᱱᱟ, ᱩᱱᱤ ᱫᱚ ᱚᱸᱰᱮ ᱜᱮᱠᱚ ᱦᱟᱨᱟᱣ ᱠᱟᱱᱟ ᱱᱩᱠᱩ ᱫᱚ᱾ ᱛᱚ ᱱᱩᱭ ᱦᱮᱡ ᱮᱱᱟ ᱚᱸᱰᱮ ᱠᱷᱚᱡ ᱟᱹᱰᱤ ᱢᱚᱡᱽ ᱟᱞᱮ ᱟᱛᱳ ᱨᱮ ᱛᱟᱦᱮᱸ ᱮᱦᱚᱵ ᱮᱱᱟ᱾ ᱠᱟᱹᱢᱤ ᱮᱦᱚᱵ ᱮᱱᱟ ᱱᱩᱭ ᱦᱚᱸ, ᱟᱫᱮᱨ ᱠᱮᱫᱮᱭᱟᱞᱮ ᱠᱟᱹᱢᱤ᱾ ᱴᱷᱤᱠ ᱜᱮ? ᱤᱱᱟᱹ ᱵᱟᱫ ᱠᱷᱚᱡ 2 ᱵᱚᱪᱷᱚᱨ ᱜᱟᱱ ᱞᱟᱦᱟ ᱠᱷᱚᱡ ᱱᱩᱭᱴᱟᱜ, ᱤᱱᱟᱹ ᱵᱟᱹᱵᱩᱫᱷᱚᱱ ᱴᱩᱰᱩ, ᱱᱩᱭ ᱜᱤᱫᱽᱨᱟᱹ ᱠᱚᱞᱮᱡᱚᱜ ᱠᱟᱱ ᱛᱟᱦᱮᱸᱜᱼᱟ, ᱱᱩᱭᱮ ᱦᱮᱡ ᱮᱱᱟ᱾ ᱛᱚ ᱱᱩᱠᱤᱱ ᱟᱹᱠᱤᱱ ᱚᱠᱚᱭ ᱠᱤᱱ ᱞᱟᱥᱴ ᱨᱮᱠᱤᱱ ᱦᱮᱡ ᱠᱟᱱ ᱟᱞᱮ ᱟᱛᱳ ᱨᱮ, ᱴᱷᱤᱠ ᱜᱮᱭᱟ? ᱱᱩᱭ ᱫᱚ ᱵᱟᱹᱵᱩᱫᱷᱚᱱ ᱫᱚ ᱱᱚᱰᱮᱱᱤᱡ ᱠᱟᱱ ᱜᱮᱭᱟ, ᱟᱫᱚ ᱵᱟᱦᱨᱮ ᱨᱮ ᱛᱟᱦᱮᱱ ᱠᱟᱱ ᱛᱟᱦᱮᱸᱜᱼᱟ᱾ 2 ᱵᱚᱪᱷᱚᱨ ᱞᱟᱦᱟ ᱠᱷᱚᱡ ᱟᱛᱳ ᱨᱮᱫᱚ ᱥᱛᱷᱟᱭᱤ ᱨᱩᱯ ᱨᱮ ᱛᱟᱦᱮᱱᱮ ᱮᱦᱚᱵ ᱠᱮᱫᱟ᱾ ᱛᱚ ᱟᱪᱪᱷᱟ, ᱚᱱᱟ ᱢᱮᱱᱮᱫ ᱠᱟᱱᱟ ᱱᱚᱰᱮ ᱵᱟᱭ ᱛᱟᱦᱮᱱ ᱠᱟᱱ ᱛᱟᱦᱮᱸᱫ, ᱩᱱᱤ ᱢᱟᱭ ᱢᱮᱱᱮᱫ ᱠᱟᱱ ᱥᱟᱱᱟᱢ ᱱᱚᱰᱮᱱᱟᱜ ᱫᱚ ᱤᱧᱟᱹᱜ ᱛᱤᱱᱟᱹᱜ ᱡᱟᱦᱟᱱᱟᱜ ᱜᱮ ᱦᱩᱭᱩᱜ ᱠᱟᱱᱟ ᱥᱟᱱᱟᱢ ᱤᱧ ᱠᱷᱚᱵᱚᱨᱤᱧ ᱦᱟᱛᱟᱣᱮᱫ ᱛᱟᱦᱮᱱᱟ ᱥᱮᱧ ᱵᱩᱡᱷᱟᱹᱣᱮᱫ ᱛᱟᱦᱮᱱᱟ᱾ ᱵᱟᱹᱵᱩᱫᱷᱚᱱ ᱴᱩᱰᱩ ᱡᱟᱦᱟᱸᱢ ᱢᱮᱱ ᱠᱮᱫ᱾ ᱟᱫᱚ ᱚᱱᱟ ᱢᱟ ᱯᱟᱹᱦᱤᱞᱟᱜ ᱡᱤᱱᱤᱥ ᱫᱚ ᱠᱟᱱᱟ ᱛᱷᱚᱨ, ᱡᱮᱭᱥᱮ ᱱᱤᱛᱚᱜ ᱩᱱᱤ ᱢᱮᱱᱫᱟ ᱵᱚᱞᱮ, ᱩᱱᱤ ᱟᱡ ᱵᱟᱵᱟ ᱦᱚᱸ ᱡᱟᱭᱜᱟᱭ ᱮᱢ ᱠᱟᱱ ᱛᱟᱦᱮᱸᱜᱼᱟ᱾ ᱟᱪᱪᱷᱟ᱾ ᱟᱡ ᱵᱟᱵᱟ ᱦᱚᱸ ᱡᱟᱭᱜᱟᱭ ᱮᱢ ᱠᱟᱱ ᱛᱟᱦᱮᱸᱜᱼᱟ, ᱛᱚ ᱟᱛᱳ ᱨᱮᱱ ᱵᱩᱡᱷᱟᱹᱣ ᱞᱟᱦᱟ ᱨᱮᱫᱚ ᱟᱡ ᱵᱟᱵᱟ ᱜᱮ ᱵᱩᱡᱷᱟᱹᱣᱟᱭ ᱡᱟᱹᱨᱩᱲ ᱛᱟᱦᱮᱸ ᱠᱟᱱᱟ᱾ ᱢᱤᱫᱴᱮᱡ ᱤᱭᱟᱹ ᱞᱮ᱾ ᱟᱨ ᱱᱚᱣᱟ ᱡᱟᱦᱟᱱ ᱠᱤᱨᱤᱧ ᱟᱹᱠᱷᱨᱤᱧ ᱩᱛᱟᱹᱨ ᱫᱚ ᱵᱟᱝ ᱠᱟᱱᱟ ᱱᱚᱣᱟ᱾ ᱟᱪᱪᱷᱟ᱾ 10 ᱥᱟᱞ ᱨᱮᱭᱟᱜ ᱠᱟᱱᱟ, ᱮᱠᱮᱱ ᱞᱤᱡᱽ ᱠᱟᱱᱟ ᱱᱚᱣᱟ ᱫᱚ᱾ ᱞᱤᱡᱽ ᱠᱟᱱᱟ᱾ ᱵᱟᱠᱚ ᱢᱮᱱᱟ ᱵᱚᱞᱮ ᱦᱟᱱᱟᱴᱟᱜ ᱵᱤᱞᱟᱹᱱ ᱟᱢ ᱪᱟᱥ ᱞᱟᱹᱜᱤᱫ ᱤᱧ ᱮᱢᱟᱢ ᱠᱟᱱᱟ, 10 ᱵᱚᱪᱷᱚᱨ ᱜᱮ ᱪᱟᱥ ᱢᱮ, ᱤᱱᱟᱹ ᱠᱟᱛᱮ ᱫᱚᱢ ᱮᱢ ᱠᱟᱹᱛᱤᱧᱟ᱾ ᱮᱢ ᱠᱟᱹᱛᱤᱧᱟ᱾ ᱦᱮᱸ, ᱱᱚᱣᱟ ᱠᱚᱫᱚ ᱴᱷᱤᱠ ᱜᱮ᱾ ᱟᱪᱪᱷᱟ᱾ ᱟᱨ ᱡᱮᱭᱥᱮ ᱱᱩᱠᱤᱱ ᱠᱤᱱ ᱢᱮᱱᱫᱟ ᱟᱭᱢᱟ ᱡᱤᱱᱤᱥ ᱵᱚᱞᱮ ᱟᱞᱮ ᱟᱹᱛᱩ ᱨᱮᱱ ᱦᱚᱲ ᱫᱚ ᱡᱟᱭᱜᱟ ᱠᱤᱱ ᱟᱹᱠᱷᱨᱤᱧ ᱦᱚᱪᱚᱭᱮᱫ ᱞᱮᱭᱟ, ᱪᱤᱠᱟ ᱦᱚᱪᱚᱭᱮᱫ ᱞᱮᱭᱟ, ᱟᱞᱮ ᱟᱹᱛᱩ ᱫᱚ ᱠᱤᱨᱤᱧ ᱟᱹᱠᱷᱨᱤᱧ ᱵᱚᱱᱫ ᱜᱮᱭᱟ᱾ ᱵᱚᱱᱫ ᱜᱮᱭᱟ᱾ ᱯᱩᱨᱟᱹ ᱡᱷᱟᱲᱠᱷᱚᱸᱰ ᱨᱮᱭᱟᱜ ᱱᱚᱣᱟ ᱯᱟᱞᱮ ᱯᱟᱥᱮᱡ ᱯᱟᱹᱦᱤᱞᱟᱜ ᱟᱹᱛᱩ ᱠᱟᱱᱟ ᱱᱚᱣᱟ ᱦᱟᱹᱛᱤᱜᱟᱲ ᱟᱹᱛᱩ, ᱚᱠᱟ ᱫᱚ ᱟᱞᱮ ᱞᱮ ᱵᱚᱱᱫ ᱠᱟᱫᱟ, ᱵᱟᱞᱮ ᱮᱢᱟ ᱠᱚ ᱠᱟᱱᱟ᱾ ᱛᱚ ᱪᱮᱫ ᱩᱱᱠᱤᱱ ᱫᱚ ᱮᱲᱮ ᱠᱤᱱ ᱢᱮᱱᱫᱟ? ᱮᱠᱫᱚᱢ ᱥᱟᱨᱟᱥᱟᱨ ᱮᱲᱮ ᱠᱟᱱᱟ᱾ ᱟᱪᱪᱷᱟ᱾ ᱟᱞᱮ ᱱᱚᱰᱮ ᱤᱱᱟᱹᱜ ᱞᱟᱹᱴᱩ ᱞᱟᱹᱴᱩ ᱦᱚᱲ ᱠᱚ ᱦᱤᱡᱩᱜ ᱠᱟᱱᱟ ᱠᱤᱨᱤᱧ ᱞᱟᱹᱜᱤᱫ, ᱵᱟᱞᱮ ᱮᱢᱟ ᱠᱚ ᱠᱟᱱᱟ᱾ ᱟᱞᱮ ᱟᱹᱛᱩ ᱨᱮᱫᱚ ᱡᱮᱢᱚᱱ ᱦᱚᱲ ᱜᱮᱞᱮ ᱛᱟᱦᱮᱱ ᱟᱨ ᱥᱟᱯᱷᱟ ᱥᱟᱹᱯᱷᱤ ᱮᱠᱫᱚᱢ ᱫᱟᱜ ᱠᱮ ᱫᱟᱜ ᱛᱚᱣᱟ ᱞᱮᱠᱟ ᱞᱮ ᱛᱟᱦᱮᱱ᱾ ᱮᱴᱟᱜ ᱠᱚᱫᱚ ᱟᱞᱮ ᱫᱚ ᱡᱟᱭᱜᱟ ᱜᱮ ᱮᱢ ᱜᱮ ᱵᱟᱞᱮ ᱮᱢᱟ ᱠᱚ ᱠᱟᱱᱟ᱾ ᱟᱫᱚᱢ ᱦᱚᱲ ᱠᱚ ᱠᱚᱱᱯᱷᱤᱭᱩᱡᱚᱜᱼᱟ, ᱛᱚᱵᱮ ᱩᱱᱠᱩ ᱠᱨᱮᱥᱟᱨ ᱫᱚ ᱪᱤᱠᱟᱹᱛᱮ? ᱱᱚᱣᱟ ᱫᱚ ᱞᱤᱡᱽ ᱠᱟᱱᱟ᱾ ᱟᱹᱠᱷᱨᱤᱧ ᱩᱛᱟᱹᱨ ᱫᱚ ᱡᱚᱱᱚᱢ ᱡᱩᱜᱽ ᱨᱮᱭᱟᱜ ᱪᱟᱵᱟᱭᱮᱱ ᱛᱟᱢᱟ᱾ ᱟᱨ ᱞᱤᱡᱽ ᱫᱚ 10 ᱥᱟᱞ ᱨᱮᱭᱟᱜ ᱠᱟᱱᱟ᱾ 10 ᱥᱟᱞ᱾ ᱟᱨ 10 ᱥᱟᱞ ᱵᱟᱫᱽ ᱨᱮ ᱟᱢ ᱡᱩᱫᱤᱢ ᱢᱮᱱᱮᱫ ᱠᱟᱱ ᱠᱷᱟᱱ ᱵᱟᱹᱧ ᱨᱤᱱᱩᱣᱟᱞᱮᱭᱟ, ᱪᱟᱵᱟᱭᱮᱱᱟ᱾ ᱟᱨ ᱫᱚᱥᱟᱨᱟᱜ ᱠᱟᱛᱷᱟ ᱫᱚ ᱠᱟᱱᱟ, ᱡᱩᱫᱤ ᱱᱤᱛᱚᱜ ᱟᱞᱮ ᱟᱹᱛᱩ ᱨᱮᱭᱟᱜ ᱡᱟᱭᱜᱟ ᱚᱠᱟᱢ ᱧᱮᱞᱟ, ᱚᱱᱟ ᱨᱮᱭᱟᱜ 3% ᱡᱟᱭᱜᱟ ᱜᱮ ᱠᱷᱟᱫᱟᱱ ᱵᱟᱠᱷᱨᱟ ᱞᱮ ᱮᱢ ᱠᱟᱣᱟᱫ ᱠᱚᱣᱟ᱾ ᱴᱷᱤᱠ ᱜᱮ? 3% ᱨᱮ 1.5% ᱠᱚ ᱞᱟᱣ ᱠᱟᱫᱟ᱾ ᱟᱨ ᱚᱱᱟ ᱦᱚᱸ ᱰᱩᱝᱨᱤ ᱠᱟᱱᱟ, ᱰᱩᱝᱨᱤ, ᱵᱩᱨᱩ ᱜᱟᱡᱟᱲ, ᱚᱠᱚᱭ ᱫᱚ ᱛᱩᱭᱩ ᱨᱩᱸᱰᱟᱹ ᱠᱚ ᱛᱟᱦᱮᱸ ᱵᱟᱲᱟᱜᱼᱟ, ᱚᱱᱠᱟᱱᱟᱜ ᱡᱟᱭᱜᱟ᱾ ᱴᱷᱤᱠ ᱜᱮᱭᱟ᱾ ᱟᱨ ᱫᱚᱥᱟᱨᱟᱜ ᱫᱚ ᱠᱟᱱᱟ, ᱡᱮᱭᱥᱮ ᱟᱢ ᱢᱮᱱ ᱠᱮᱫᱟ ᱵᱚᱞᱮ ᱟᱹᱠᱷᱤᱨ ᱪᱤᱠᱟᱛᱮ ᱚᱱᱟ ᱠᱟᱨᱚᱱ ᱦᱩᱭᱱᱟ ᱵᱚᱞᱮ ᱥᱤ ᱠᱮᱫᱟ ᱠᱚ᱾ ᱟᱹᱰᱤ ᱢᱚᱡᱽ ᱞᱮ ᱛᱟᱦᱮᱸ ᱦᱮᱡ ᱮᱱᱟ᱾ ᱛᱚ ᱱᱩᱠᱤᱱ ᱜᱤᱫᱽᱨᱟᱹ ᱡᱮᱭᱥᱮ ᱠᱤᱱ ᱮᱱᱴᱨᱤ ᱠᱮᱫᱟ ᱟᱛᱳ ᱨᱮ, ᱟᱪᱪᱷᱟ, ᱞᱟᱹᱴᱩ ᱤᱭᱟᱹ ᱠᱟᱛᱮ, ᱛᱚᱵᱮ ᱱᱩᱠᱤᱱ ᱫᱚ ᱢᱤᱫᱴᱮᱡ ᱠᱚᱥᱪᱮᱱ ᱠᱤᱱ ᱨᱟᱠᱟᱵ ᱠᱮᱫᱟ᱾ ᱟᱹᱰᱤ ᱢᱚᱡᱽ ᱜᱮᱭᱟ ᱚᱱᱟ ᱠᱚᱥᱪᱮᱱ ᱦᱚᱸ, ᱡᱟᱦᱟᱱ ᱵᱟᱹᱲᱤᱡ ᱫᱚ ᱵᱟᱹᱧ ᱢᱮᱱᱫᱟ᱾ ᱢᱮᱱ ᱫᱟᱠᱤᱱ, ᱟᱠᱷᱟᱨ ᱤᱱᱟᱹᱜ ᱫᱤᱱ ᱠᱷᱚᱡ ᱟᱯᱮ ᱯᱮ ᱠᱷᱟᱫᱟᱱ ᱯᱮ ᱱᱚᱰᱮ ᱪᱟᱞᱟᱣ ᱮᱱᱟ, ᱛᱚᱵᱮ ᱪᱮᱫ ᱯᱮ ᱪᱤᱠᱟ ᱠᱮᱫ ᱛᱟᱵᱚᱱᱟ? ᱩᱱᱟᱹᱜ ᱰᱷᱮᱨ ᱯᱚᱭᱥᱟ ᱛᱟᱦᱮᱸ ᱠᱟᱱᱟ, ᱚᱠᱚᱨ ᱩᱫᱩᱜ ᱯᱮ ᱟᱯᱮ ᱯᱚᱭᱥᱟ᱾ ᱦᱮᱸ᱾ ᱛᱤᱱᱟᱹᱜ ᱯᱮ ᱥᱟᱨᱮᱡ ᱠᱮᱫᱟ? ᱛᱤᱱᱟᱹᱜ ᱯᱮ ᱥᱟᱨᱮᱡ? ᱴᱷᱤᱠ ᱜᱮ? ᱛᱚ ᱟᱫᱚᱢ ᱦᱚᱲ ᱨᱟᱹᱭᱭᱟᱹᱛ ᱠᱚ ᱢᱮᱱᱫᱟ, ᱦᱮᱸᱫᱟᱭᱟ, ᱤᱧ ᱢᱟ 50 ᱵᱚᱪᱷᱚᱨ ᱠᱷᱚᱡ ᱠᱷᱮᱛ ᱤᱧ ᱪᱟᱥ ᱟᱹᱜᱩᱭᱮᱫ ᱠᱟᱱ, ᱡᱚᱢ ᱪᱟᱵᱟᱭᱮᱫ ᱠᱟᱹᱱᱟᱹᱧ, ᱟᱨᱚᱧ ᱪᱟᱥ ᱮᱫᱟ, ᱡᱚᱢ ᱪᱟᱵᱟᱭᱮᱫ, ᱟᱨᱚᱧ ᱪᱟᱥᱮᱫ ᱠᱟᱱᱟ᱾ ᱛᱚ ᱚᱱᱠᱟ ᱠᱷᱟᱱ ᱢᱟ ᱤᱧ ᱢᱟ ᱵᱩᱨᱩ ᱞᱮᱠᱟᱧ ᱵᱟᱸᱫᱤ ᱠᱮᱭᱟᱹᱧ᱾ ᱟᱫᱚ ᱢᱟ ᱟᱯᱱᱟ ᱟᱯᱱᱟ ᱦᱩᱫᱤᱥ, ᱴᱷᱤᱠ ᱜᱮ? ᱟᱫᱚ ᱚᱱᱠᱟ ᱞᱮᱠᱟ ᱜᱮ ᱫᱷᱟᱨᱟ ᱱᱚᱣᱟ ᱪᱟᱵᱟᱭᱮᱱᱟ᱾ ᱟᱭᱢᱟ ᱦᱚᱲ ᱠᱚ ᱛᱟᱦᱮᱸ ᱠᱟᱱᱟ ᱩᱱ ᱡᱚᱠᱷᱚᱡ ᱫᱚ, ᱟᱨᱦᱚᱸ ᱟᱞᱮ ᱠᱷᱚᱡ ᱞᱟᱦᱟ ᱨᱮᱠᱚ ᱛᱟᱦᱮᱸ ᱠᱟᱱᱟ, ᱪᱟᱵᱟᱭᱮᱱᱟ᱾ ᱛᱚ ᱱᱩᱠᱤᱱ ᱫᱚ ᱚᱱᱟ ᱡᱚᱵᱟᱵ ᱢᱚᱡᱽ ᱵᱟᱹᱠᱤᱱ ᱟᱹᱭᱠᱟᱹᱣ ᱞᱮᱫ ᱠᱷᱟᱡ ᱱᱩᱠᱤᱱ ᱫᱚ ᱮᱯᱞᱤᱠᱮᱥᱚᱱ ᱠᱤᱱ ᱮᱢ ᱠᱮᱫᱟ ᱠᱷᱟᱱᱟᱱ ᱵᱤᱵᱷᱟᱜᱽ ᱨᱮ᱾ ᱟᱪᱪᱷᱟ᱾ ᱠᱷᱟᱱᱟᱱ ᱵᱤᱵᱷᱟᱜᱽ ᱨᱮᱠᱤᱱ ᱮᱢ ᱠᱮᱫᱟ, ᱰᱤᱥᱤ ᱠᱤᱱ ᱮᱢᱟ ᱫᱮᱭᱟ, ᱮᱥᱰᱤᱳ ᱠᱤᱱ ᱮᱢᱟ ᱫᱮᱭᱟ, ᱠᱚᱢᱤᱥᱚᱱᱟᱨ ᱠᱤᱱ ᱮᱢᱟᱜ ᱠᱚᱣᱟ᱾ ᱴᱷᱤᱠ ᱜᱮ, ᱮᱢᱟ ᱫᱮᱭᱟ ᱠᱚ᱾ ᱟᱨ ᱡᱚᱛᱚ ᱠᱷᱚᱡ ᱢᱟᱨᱟᱝ ᱠᱟᱛᱷᱟ ᱫᱚ ᱱᱤᱭᱟᱹ ᱠᱟᱱᱟ, ᱟᱞᱮ ᱟᱹᱛᱩ ᱨᱮᱭᱟᱜ ᱞᱟᱹᱲᱦᱟᱹᱭ ᱠᱟᱱᱟ᱾ ᱟᱨ ᱚᱠᱟ ᱰᱤᱥᱤ ᱴᱷᱮᱡ ᱥᱮ ᱠᱚᱢᱤᱥᱚᱱᱟᱨ ᱴᱷᱮᱡ ᱱᱩᱠᱩ ᱪᱤᱴᱷᱤ ᱮᱢᱚᱜ ᱠᱚ ᱪᱟᱞᱟᱜ ᱠᱟᱱᱟ, ᱮᱯᱞᱤᱠᱮᱥᱚᱱ ᱮᱢᱚᱜ ᱠᱚ ᱪᱟᱞᱟᱜ ᱠᱟᱱᱟ, 15-20 ᱡᱚᱱᱟ ᱠᱚ ᱪᱟᱞᱟᱜᱼᱟ, ᱟᱞᱮ ᱟᱹᱛᱩ ᱨᱮᱱ ᱫᱚ ᱵᱟᱨ ᱦᱚᱲ ᱠᱤᱱ ᱛᱟᱦᱮᱱᱟ᱾ ᱟᱪᱪᱷᱟ᱾ ᱮᱠᱮᱱ ᱫᱚ ᱮᱴᱟᱜ ᱨᱮᱱ ᱠᱚ ᱛᱟᱦᱮᱱᱟ᱾ ᱮᱴᱟᱜ ᱨᱮᱱ ᱠᱚ ᱛᱟᱦᱮᱱᱟ᱾ ᱦᱮᱸ, ᱟᱨ ᱮᱯᱞᱤᱠᱮᱥᱚᱱ ᱨᱮᱦᱚᱸ ᱚᱱᱠᱟ ᱜᱮ ᱥᱟᱹᱦᱤ ᱢᱮᱱᱟᱜᱼᱟ᱾ ᱟᱫᱚ ᱤᱧ ᱫᱚᱧ ᱢᱮᱱᱟ ᱵᱚᱞᱮ ᱟᱢ ᱟᱯᱱᱟᱨ ᱟᱹᱛᱩ ᱞᱟᱹᱜᱤᱫ ᱮᱢ ᱞᱟᱹᱲᱦᱟᱹᱭ ᱠᱟᱱ ᱠᱷᱟᱡ 10 ᱡᱚᱱᱟ ᱵᱟᱠᱚ ᱯᱟᱸᱡᱟ ᱫᱟᱲᱮᱭᱟᱢᱟ? ᱯᱟᱸᱡᱟ ᱢᱮ ᱜᱮᱭᱟ ᱠᱚ᱾ ᱯᱟᱸᱡᱟ ᱢᱮ ᱜᱮᱭᱟ ᱠᱚ᱾ ᱴᱷᱤᱠ ᱜᱮ᱾ ᱛᱚ ᱱᱚᱣᱟ ᱞᱟᱹᱲᱦᱟᱹᱭ ᱮᱦᱚᱵ ᱮᱱᱟ, ᱛᱚ ᱡᱚᱛᱚ ᱦᱚᱲ ᱢᱤᱞᱟᱹᱣ ᱠᱟᱛᱮ ᱠᱨᱮᱥᱟᱨ ᱞᱮ ᱵᱚᱱᱫ ᱠᱮᱫᱟ᱾ ᱵᱚᱱᱫ ᱦᱩᱭᱱᱟ, ᱠᱚᱢ ᱥᱮ ᱠᱚᱢ 10-15 ᱫᱤᱱ ᱯᱟᱥᱮᱡ ᱠᱨᱮᱥᱟᱨ ᱵᱚᱱᱫ ᱜᱮ ᱛᱟᱦᱮᱱᱟ᱾ ᱟᱪᱪᱷᱟ᱾ ᱤᱱᱟᱹ ᱛᱟᱞᱟᱨᱮ ᱠᱳᱢᱯᱟᱱᱤ ᱠᱚ ᱦᱮᱡ ᱮᱱᱟ, ᱛᱚ ᱠᱳᱢᱯᱟᱱᱤ ᱛᱩᱞᱩᱡ ᱦᱚᱸ ᱱᱤᱭᱟᱹ ᱵᱟᱨᱛᱟ ᱦᱩᱭᱱᱟ ᱠᱤ ᱟᱢ ᱨᱮᱱ ᱚᱠᱚᱭ ᱚᱠᱚᱭ ᱠᱚ ᱨᱟᱹᱭᱭᱟᱹᱛ ᱢᱮᱱᱟᱜ ᱛᱟᱢᱟ, ᱟᱜᱟᱨ ᱡᱩᱫᱤ ᱟᱢ ᱨᱮᱠᱚ ᱠᱞᱮᱢ ᱠᱮᱫᱟ, ᱛᱚᱵᱮ ᱟᱢᱟᱜ ᱵᱚᱱᱫ ᱜᱮ ᱛᱟᱦᱮᱱ ᱛᱟᱢᱟ᱾ ᱴᱷᱤᱠ ᱜᱮ? ᱚᱱᱟ ᱤᱭᱟᱹᱛᱮ ᱟᱢ ᱩᱱᱤ ᱛᱩᱞᱩᱡ ᱪᱮᱫ ᱞᱮᱱᱫᱮᱱ ᱢᱮᱱᱟᱜ ᱛᱟᱢᱟ, ᱟᱢ ᱩᱱᱠᱩ ᱠᱞᱤᱭᱟᱨ ᱠᱚᱢ ᱟᱨ ᱠᱩᱥᱤ ᱫᱚᱦᱚ ᱠᱚᱢ᱾ ᱴᱷᱤᱠ ᱜᱮ, ᱟᱢ ᱚᱱᱟ ᱤᱭᱟᱹ ᱠᱚᱢ᱾ ᱛᱚ ᱡᱚᱛᱚ ᱦᱚᱲ ᱠᱚ ᱩᱱᱠᱩ ᱨᱟᱹᱭᱟᱹᱛ ᱞᱮ ᱠᱩᱞᱤ ᱵᱟᱲᱟ ᱠᱮᱫ ᱠᱚᱣᱟ, ᱵᱟᱝ, ᱤᱧ ᱫᱚᱧ ᱴᱷᱤᱠ ᱜᱮᱭᱟ, ᱦᱟᱹᱱᱤ ᱦᱚᱸᱭ ᱢᱮᱱᱫᱟ ᱴᱷᱤᱠ ᱜᱮᱭᱟ, ᱴᱷᱤᱠ ᱜᱮᱭᱟ, ᱡᱚᱛᱚ ᱚᱱᱠᱟ ᱜᱮ ᱴᱷᱤᱠ ᱜᱮ᱾ ᱛᱟᱭᱚᱢ ᱛᱮ ᱛᱤᱨᱮ ᱡᱟᱸᱪ ᱣᱟᱞᱟ ᱠᱚ ᱦᱮᱡ ᱞᱮᱱᱟ, ᱡᱟᱸᱪ ᱣᱟᱞᱟ ᱦᱚᱸᱠᱚ ᱧᱮᱞ ᱵᱟᱲᱟ ᱠᱮᱫᱟ, ᱡᱚᱛᱚ ᱢᱚᱡᱽ ᱜᱮᱭᱟ᱾ ᱩᱱᱠᱩ ᱠᱚ ᱩᱫᱩᱜ ᱠᱮᱫ ᱛᱟᱠᱚᱣᱟ NOC, ᱤᱧ ᱱᱤᱱᱟᱹᱜ ᱱᱚᱜᱼᱚᱭ, ᱟᱫᱚᱢ ᱠᱚᱠᱚ ᱢᱮᱱᱫᱟ 28 ᱦᱟᱹᱵᱤᱡ ᱢᱮᱱᱟᱜ ᱛᱤᱧᱟ, ᱟᱫᱚᱢ ᱠᱚ ᱢᱮᱱᱫᱟ 29 ᱦᱟᱹᱵᱤᱡ ᱢᱮᱱᱟᱜ ᱛᱤᱧᱟ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱡᱟᱦᱟᱸ ᱛᱟᱦᱮᱸ ᱠᱟᱱᱟ ᱥᱩᱱᱤᱞ ᱴᱩᱰᱩ, ᱚᱱᱟ ᱵᱚᱱ ᱧᱮᱞ ᱪᱩᱠᱟᱹᱣ ᱠᱮᱫᱟ᱾ ᱩᱱᱤ ᱪᱮᱫ ᱮ ᱢᱮᱱᱫᱟ? ᱩᱱᱤ ᱢᱮᱱᱫᱟ ᱡᱮ ᱵᱮᱯᱷᱟᱞᱛᱩ ᱵᱷᱟᱵᱮ ᱤᱞᱡᱟᱢ ᱠᱚ ᱞᱟᱜᱟᱣᱟᱹᱧ ᱠᱟᱱᱟ, ᱥᱮ ᱟᱭᱤᱱᱤ ᱵᱷᱟᱵᱮ ᱥᱤᱥᱴᱮᱢ ᱚᱱᱩᱡᱟᱭᱤ ᱛᱮᱜᱮ ᱡᱚᱛᱚ ᱠᱟᱹᱢᱤ ᱜᱮ ᱠᱟᱛᱷᱟ ᱵᱟᱝᱢᱟ ᱦᱩᱭᱩᱜᱚᱜ ᱠᱟᱱᱟ᱾ ᱟᱫᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱩᱱᱤ ᱟᱡ ᱵᱟᱵᱟᱣᱟᱜ ᱚᱛ ᱦᱟᱥᱟ ᱨᱮ ᱥᱤᱭᱮᱫ ᱠᱟᱱᱟ, ᱱᱤᱛᱚᱝ ᱫᱚ ᱟᱢ ᱨᱟᱸᱜᱟᱣ ᱠᱟᱛᱮ ᱪᱮᱫ ᱯᱷᱟᱭᱫᱟ? ᱦᱮᱸ ᱥᱮ ᱵᱟᱝ? ᱟᱢ ᱟᱯᱱᱟᱨ ᱠᱟᱹᱢᱤ ᱧᱮᱞ ᱢᱮ, ᱟᱨ ᱩᱱᱤ ᱦᱚᱸ ᱟᱭᱟᱜ ᱟᱯᱱᱟᱨ ᱠᱟᱹᱢᱤ ᱧᱮᱞᱟ᱾ ᱩᱱᱤ ᱫᱚ ᱠᱟᱛᱷᱟᱭ ᱵᱟᱝᱢᱟ ᱢᱤᱫᱴᱮᱡ ᱜᱟᱞᱟᱛᱮ ᱧᱟᱢᱮᱫ ᱛᱟᱠᱚᱣᱟ ᱡᱮ ᱵᱚᱞᱮ ᱟᱜᱼᱥᱟᱨ ᱱᱤᱭᱟᱹᱛᱮ ᱪᱮᱫᱟᱜ ᱯᱮ ᱦᱮᱡ ᱮᱱᱟ ᱢᱟᱴᱷ᱾ ᱛᱚ ᱭᱟᱨ ᱜᱟᱛᱮ ᱠᱚ, ᱢᱤᱫ ᱡᱟᱭᱜᱟ ᱨᱮ ᱩᱱᱤᱭᱟᱜ ᱡᱩᱢᱤ ᱡᱟᱭᱜᱟ ᱢᱮᱱᱟᱜᱼᱟ, ᱚᱛ ᱦᱟᱥᱟ ᱢᱮᱱᱟᱜᱼᱟ, ᱡᱟᱦᱟᱸᱭ ᱠᱚ ᱮᱴᱟᱜ ᱦᱚᱲ ᱠᱚ ᱫᱚᱠᱷᱚᱞ ᱟᱠᱟᱫ ᱛᱟᱦᱮᱱᱟ, ᱢᱤᱫ ᱦᱚᱲᱟᱜ ᱦᱟᱛ ᱨᱮ ᱛᱟᱦᱮᱸ ᱠᱟᱱᱟ᱾ ᱛᱮᱦᱮᱧ ᱪᱮᱫ ᱜᱮᱨᱮᱱᱴᱤ ᱢᱮᱱᱟᱜ ᱵᱟᱹᱱᱩᱜᱼᱟ ᱡᱮ ᱚᱱᱟ ᱡᱟᱭᱜᱟ ᱨᱮ ᱤᱧ ᱥᱤᱭᱟᱹᱧ ᱪᱟᱞᱟᱜᱼᱟ ᱟᱨ ᱞᱟᱹᱲᱦᱟᱹᱭ ᱵᱟᱝ ᱦᱩᱭᱩᱜᱚᱜᱼᱟ? ᱡᱟᱦᱟᱸᱭ ᱜᱮᱨᱮᱱᱴᱤ ᱠᱚ ᱮᱢ ᱫᱟᱲᱮᱭᱟᱜᱼᱟ ᱡᱮ ᱤᱱᱟᱹ 25 ᱵᱚᱪᱷᱚᱨ ᱫᱷᱚᱨᱮ ᱡᱟᱦᱟᱸ ᱡᱟᱭᱜᱟ ᱨᱮ ᱮᱴᱟᱜ ᱦᱚᱲ ᱠᱚ ᱵᱮᱵᱚᱦᱟᱨᱮᱫ ᱠᱟᱱ ᱛᱟᱦᱮᱱᱟ, ᱡᱟᱦᱟᱸᱴᱟᱜ ᱚᱛ ᱦᱟᱥᱟ ᱠᱚ ᱵᱮᱵᱚᱦᱟᱨᱮᱫ ᱠᱟᱱ ᱛᱟᱦᱮᱱᱟ, ᱥᱮ ᱡᱟᱦᱟᱸᱭ ᱮᱴᱟᱜ ᱦᱚᱲ ᱠᱚ ᱟᱵᱟᱫᱮᱫ ᱠᱟᱱ ᱛᱟᱦᱮᱱᱟ, ᱛᱚ ᱚᱱᱟ ᱡᱟᱭᱜᱟ ᱨᱮ, ᱤᱧ ᱵᱟᱵᱟᱣᱟᱜ ᱡᱟᱭᱜᱟ ᱨᱮᱜᱮ 25 ᱵᱚᱪᱷᱚᱨ ᱯᱚᱨ ᱱᱟᱦᱟᱜ ᱥᱤᱭᱳᱜ ᱤᱧ ᱪᱟᱞᱟᱣ ᱞᱮᱱᱠᱷᱟᱡ ᱥᱮ ᱟᱵᱟᱫᱚᱜ ᱤᱧ ᱪᱟᱞᱟᱣ ᱞᱮᱱᱠᱷᱟᱡ, ᱟᱯᱱᱟᱨ ᱢᱟᱨᱡᱤ ᱞᱮᱠᱟᱧ ᱥᱤ ᱞᱮᱠᱷᱟᱡ, ᱪᱮᱫ ᱜᱮᱨᱮᱱᱴᱤ ᱢᱮᱱᱟᱜᱼᱟ ᱡᱮ ᱚᱠᱚᱭ ᱞᱟᱦᱟ ᱠᱷᱚᱡ ᱟᱵᱟᱫᱚᱜ ᱠᱟᱱ ᱛᱟᱦᱮᱱ ᱩᱱᱤ ᱤᱧ ᱥᱚᱸᱜᱮ ᱞᱟᱹᱲᱦᱟᱹᱭ ᱵᱟᱭ ᱦᱤᱡᱩᱜᱼᱟ? ᱟᱭᱢᱟ ᱨᱚᱠᱚᱢ ᱦᱩᱭ ᱫᱟᱲᱮᱭᱟᱜᱼᱟ᱾ ᱚᱱᱟᱛᱮ ᱦᱟᱹᱛᱭᱟᱹᱨ ᱥᱟᱵ ᱠᱟᱛᱮ ᱪᱟᱞᱟᱣ ᱞᱮᱱᱟ᱾ ᱴᱷᱤᱠ ᱜᱮᱭᱟ, ᱛᱚ ᱛᱤᱱᱟᱹᱜ ᱜᱷᱩᱢᱟ ᱯᱷᱤᱨᱟ ᱠᱮ ᱠᱟᱛᱷᱟᱭ ᱨᱚᱲ ᱠᱮᱫᱟ, ᱟᱸᱡᱚᱢ ᱠᱮᱫ ᱜᱮᱭᱟ ᱯᱮ᱾ ᱛᱚ ᱚᱱᱟᱜᱤᱧ ᱢᱮᱱᱟ ᱡᱮ ᱟᱵᱚ ᱨᱮᱸᱜᱮᱡ ᱱᱟᱪᱟᱨ ᱦᱚᱲ ᱫᱚ ᱟᱹᱰᱤ ᱛᱮᱫ ᱠᱚ ᱯᱚᱥᱲᱟ ᱵᱚᱱᱟ ᱟᱨ ᱠᱚ ᱚᱵᱚᱦᱮᱞᱟ ᱵᱚᱱᱟ᱾ ᱦᱮᱸ ᱜᱟᱛᱮ ᱠᱚ, ᱱᱚᱝᱠᱟ ᱠᱚ ᱚᱵᱚᱦᱮᱞᱟ ᱵᱚᱱᱟ ᱟᱵᱚ ᱨᱮᱸᱜᱮᱡ ᱱᱟᱪᱟᱨ ᱦᱚᱲ ᱫᱚ᱾ ᱚᱱᱟᱛᱤᱧ ᱢᱮᱱᱟ ᱜᱟᱛᱮ ᱠᱚ, ᱟᱯᱱᱟᱨ ᱟᱯᱱᱟᱨ ᱡᱟᱦᱟᱸ ᱚᱛ ᱦᱟᱥᱟ ᱠᱟᱱᱟ, ᱟᱯᱱᱟᱨ ᱟᱯᱱᱟᱨ ᱵᱟᱧᱪᱟᱣ ᱛᱟᱵᱚᱱ ᱯᱮ, ᱰᱟᱱᱴᱟᱣ ᱛᱟᱵᱚᱱ ᱯᱮ᱾ ᱛᱤᱦᱤᱧ ᱡᱩᱫᱤ ᱥᱳᱥᱟᱞ ᱢᱤᱰᱤᱭᱟ ᱨᱮ ᱱᱚᱣᱟ ᱡᱤᱱᱤᱥ ᱵᱟᱝ ᱥᱚᱫᱚᱨ ᱞᱮᱱᱠᱷᱟᱡ, ᱱᱚᱣᱟ ᱥᱚᱢᱟᱫᱷᱟᱱ ᱫᱚ ᱱᱩᱭ ᱦᱚᱲ ᱡᱟᱦᱟᱸ ᱥᱤᱭᱳᱜ ᱠᱮᱫᱟᱭ, ᱴᱷᱤᱠ ᱜᱮᱭᱟ, ᱡᱟᱦᱟᱸ ᱠᱚ ᱥᱤ ᱠᱮᱫᱟ, ᱩᱱᱠᱩ ᱫᱚ ᱱᱟᱦᱟᱜ ᱱᱚᱣᱟ ᱦᱚᱸ ᱵᱟᱝ ᱠᱚ ᱧᱟᱢ ᱠᱮᱭᱟ᱾ ᱵᱷᱤᱛᱨᱤ ᱵᱷᱤᱛᱨᱤ ᱛᱮ ᱚᱠᱟ ᱞᱮᱠᱟ ᱫᱟᱵᱟᱣ ᱠᱚᱜᱼᱟ, ᱫᱟᱵᱟᱣ ᱠᱚᱜᱼᱟ, ᱟᱵᱚ ᱫᱚ ᱴᱮᱨ ᱦᱚᱸ ᱵᱟᱝ ᱜᱮᱵᱚᱱ ᱧᱟᱢ ᱠᱮᱭᱟ᱾ ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱯᱮ ᱥᱳᱥᱟᱞ ᱢᱤᱰᱤᱭᱟ ᱨᱮᱱᱟᱜ ᱯᱟᱣᱟᱨ ᱪᱮᱫ ᱠᱟᱱᱟ? ᱥᱳᱥᱟᱞ ᱢᱤᱰᱤᱭᱟ ᱨᱮᱱᱟᱜ ᱯᱟᱣᱟᱨ ᱫᱚ ᱱᱤᱭᱟᱹ ᱠᱟᱱ ᱜᱮᱭᱟ᱾ ᱟᱨ ᱟᱭᱢᱟ ᱟᱭᱢᱟ ᱵᱷᱤᱰᱤᱭᱳ ᱨᱮ, ᱞᱟᱦᱟ ᱵᱷᱤᱰᱤᱭᱳ ᱠᱚᱨᱮᱧ ᱞᱟᱹᱭ ᱵᱟᱲᱟ ᱟᱠᱟᱫ ᱯᱮ ᱜᱮᱭᱟ ᱡᱮ ᱵᱚᱞᱮ ᱥᱳᱥᱟᱞ ᱢᱤᱰᱤᱭᱟ ᱨᱮᱱᱟᱜ ᱯᱟᱣᱟᱨ ᱪᱮᱫ ᱠᱟᱱᱟ ᱟᱨ ᱪᱮᱫ ᱞᱮᱠᱟ ᱫᱟᱲᱮ ᱦᱩᱭ ᱫᱟᱲᱮᱭᱟᱜᱼᱟ᱾ ᱟᱯᱮ ᱞᱟᱦᱟ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱯᱮ ᱜᱮᱭᱟ᱾ ᱛᱚ ᱦᱚᱸᱜᱼᱚ ᱱᱚᱣᱟ ᱠᱟᱱ ᱜᱮᱭᱟ ᱥᱳᱥᱟᱞ ᱢᱤᱰᱤᱭᱟ ᱨᱮᱱᱟᱜ ᱯᱟᱣᱟᱨ᱾ ᱠᱟᱨᱚᱱ ᱪᱮᱫᱟᱜ? ᱩᱱᱤ ᱥᱳᱥᱟᱞ ᱢᱤᱰᱤᱭᱟ ᱡᱩᱫᱤ ᱵᱟᱭ ᱵᱮᱵᱚᱦᱟᱨ ᱞᱮᱠᱷᱟᱡ, ᱥᱳᱥᱟᱞ ᱢᱤᱰᱤᱭᱟ ᱛᱟᱞᱟᱨᱮ ᱡᱩᱫᱤ ᱵᱟᱵᱚᱱ ᱥᱚᱫᱚᱨ ᱞᱮᱠᱷᱟᱡ, ᱩᱱᱤᱭᱟᱜ ᱱᱟᱠᱟᱵ ᱡᱩᱫᱤ ᱵᱟᱝ ᱚᱪᱚᱜ ᱞᱮᱠᱷᱟᱡ, ᱯᱟᱨᱫᱟ ᱡᱩᱫᱤ ᱵᱟᱝ ᱯᱷᱟᱸᱥ ᱞᱮᱱᱠᱷᱟᱡ ᱥᱳᱥᱟᱞ ᱢᱤᱰᱤᱭᱟ ᱨᱮ, ᱛᱟᱦᱚᱞᱮ ᱫᱚ ᱚᱱᱟ ᱡᱟᱦᱟᱸ ᱠᱚ ᱥᱤ ᱠᱮᱫᱟ, ᱚᱱᱟ ᱥᱤ ᱦᱚᱸ ᱵᱟᱝ ᱠᱚ ᱥᱤ ᱫᱟᱲᱮ ᱠᱮᱭᱟ᱾ ᱚᱸᱰᱮ ᱠᱚ ᱫᱟᱞ ᱠᱟᱪᱟ ᱠᱩᱪᱟᱹ ᱦᱚᱪᱚ ᱠᱚᱣᱟ, ᱡᱟᱦᱟᱸᱭ ᱠᱷᱮᱛ ᱢᱟᱹᱞᱤᱠ ᱠᱟᱱᱟ ᱠᱚ ᱟᱵᱚ ᱥᱟᱱᱛᱟᱲ ᱜᱮ, ᱩᱱᱠᱩ ᱠᱚ ᱫᱟᱞ ᱠᱟᱪᱟ ᱠᱩᱪᱟᱹ ᱦᱚᱪᱚ ᱠᱚᱣᱟ, ᱫᱟᱞ ᱨᱟᱹᱯᱩᱫ ᱦᱚᱪᱚ ᱠᱚᱣᱟ ᱠᱚ, ᱱᱚᱝᱠᱟ ᱦᱩᱭ ᱠᱚᱜᱼᱟ᱾ ᱛᱤᱱ ᱢᱟᱨᱟᱝ ᱞᱟᱹᱲᱦᱟᱹᱭ ᱦᱩᱭ ᱠᱚᱜᱼᱟ, ᱚᱱᱟ ᱫᱚ ᱯᱚᱨᱮ ᱛᱮᱵᱚᱱ ᱵᱟᱲᱟᱭ ᱧᱟᱢ ᱠᱮᱭᱟ᱾ ᱡᱚᱠᱷᱚᱱ ᱠᱚ ᱜᱚᱡ ᱜᱚᱯᱚᱡ ᱠᱚᱜᱼᱟ ᱥᱮ ᱡᱟᱦᱟᱱᱟᱜ ᱠᱷᱚᱛᱤ ᱦᱩᱭ ᱠᱚᱜᱼᱟ, ᱚᱸᱰᱮᱱᱟᱜ ᱦᱚᱲ ᱠᱚ ᱠᱷᱚᱛᱤ ᱠᱚᱜᱼᱟ, ᱩᱱ ᱡᱚᱠᱷᱚᱱ ᱵᱚᱱ ᱵᱟᱲᱟᱭ ᱧᱟᱢ ᱠᱮᱭᱟ᱾ ᱥᱳᱥᱟᱞ ᱢᱤᱰᱤᱭᱟ ᱡᱟᱢᱟᱱᱟ ᱠᱟᱱᱛᱮ ᱡᱚᱛᱚ ᱵᱚᱱ ᱵᱟᱲᱟᱭ ᱧᱟᱢ ᱠᱮᱫᱟ᱾ ᱛᱚ ᱚᱱᱟᱛᱮ ᱤᱧᱟᱹᱜ ᱨᱤᱠᱩᱭᱮᱥᱴ ᱢᱮᱱᱟᱜᱼᱟ, ᱡᱟᱦᱟᱸᱭᱟᱜ ᱜᱮ ᱚᱛ ᱦᱟᱥᱟ ᱱᱚᱝᱠᱟ ᱫᱚᱠᱷᱚᱞ ᱨᱮ ᱢᱮᱱᱟᱜᱼᱟ, ᱟᱯᱱᱟᱨ ᱟᱯᱱᱟᱨ ᱱᱚᱝᱠᱟ ᱫᱚᱠᱷᱚᱞ ᱨᱩᱣᱟᱹᱲ ᱛᱟᱵᱚᱱ ᱯᱮ᱾ ᱡᱟᱦᱟᱸᱭ ᱫᱤᱠᱩ ᱴᱷᱮᱱ ᱥᱮ ᱡᱟᱦᱟᱸᱭ ᱡᱟᱦᱟᱱᱟᱜ ᱧᱩᱛᱩᱢ ᱛᱮ ᱟᱲᱟᱜ ᱠᱟᱜᱼᱟ, ᱡᱚᱛᱚ ᱫᱚᱠᱷᱚᱞ ᱨᱩᱣᱟᱹᱲ ᱛᱟᱵᱚᱱ ᱯᱮ, ᱟᱯᱱᱟᱨ ᱟᱯᱱᱟᱨ ᱡᱚᱢᱤ ᱡᱟᱭᱜᱟ ᱪᱟᱥ ᱛᱟᱵᱚᱱ ᱯᱮ᱾ ᱟᱨ ᱦᱮᱸ, ᱟᱹᱠᱷᱨᱤᱧ ᱛᱮ ᱵᱟᱵᱚᱱ ᱟᱹᱠᱷᱨᱤᱧᱟ, ᱴᱷᱤᱠ ᱜᱮᱭᱟ? ᱟᱹᱠᱷᱨᱤᱧ ᱛᱮ ᱵᱟᱵᱚᱱ ᱟᱹᱠᱷᱨᱤᱧᱟ᱾ ᱟᱨ ᱩᱱᱤ ᱡᱟᱦᱟᱸ ᱞᱮᱠᱟ ᱢᱩᱠᱷᱤᱭᱟᱹ ᱞᱟᱹᱭ ᱦᱚᱪᱚᱭᱮᱫᱟ ᱡᱮ ᱵᱚᱞᱮ ᱟᱞᱮᱭᱟᱜ ᱱᱚᱰᱮᱱᱟᱜ ᱚᱛ ᱦᱟᱥᱟ ᱫᱚ ᱟᱹᱠᱷᱨᱤᱧ ᱫᱚ ᱢᱟᱱᱟ ᱜᱮᱭᱟ, ᱚᱛ ᱦᱟᱥᱟ ᱫᱚ ᱵᱟᱞᱮ ᱟᱹᱠᱷᱨᱤᱧᱟ, ᱴᱷᱤᱠ ᱜᱮᱭᱟ? ᱮᱵᱟᱨ ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱤᱭᱟ, ᱱᱚᱣᱟ ᱡᱤᱱᱤᱥ ᱜᱮ ᱵᱟᱝᱵᱚᱱ ᱢᱮᱱ ᱦᱟᱛᱟᱲ ᱫᱟᱲᱮᱭᱟᱜ ᱠᱟᱱᱟ᱾ ᱠᱟᱨᱚᱱ ᱪᱮᱫᱟᱜ? ᱱᱤᱭᱟᱹ ᱱᱮᱠᱥᱴ ᱟᱯᱰᱮᱴ ᱞᱮᱠᱟᱛᱮ ᱡᱩᱫᱤ ᱩᱱᱤ ᱡᱟᱦᱟᱸᱭ ᱜᱤᱫᱽᱨᱟᱹ, ᱡᱟᱦᱟᱸᱭ ᱵᱟᱹᱵᱩ ᱜᱤᱫᱽᱨᱟᱹ ᱥᱮ ᱤᱱᱴᱟᱨᱵᱷᱤᱭᱩ ᱮᱢ ᱞᱮᱫᱟ, ᱞᱟᱦᱟ ᱵᱷᱤᱰᱤᱭᱳ ᱨᱮᱯᱮ ᱧᱮᱞ ᱞᱮᱫᱮᱭᱟ, ᱵᱷᱟᱨᱚᱛ ᱫᱤᱥᱚᱢ ᱪᱮᱱᱮᱞ ᱨᱮᱯᱮ ᱧᱮᱞ ᱞᱮᱫᱮᱭᱟ, ᱩᱱᱤ ᱵᱟᱹᱵᱩ ᱠᱚᱲᱟ᱾ ᱛᱚ ᱩᱱᱤ ᱵᱟᱹᱵᱩ ᱠᱚᱲᱟ ᱡᱩᱫᱤ ᱱᱮᱠᱥᱴ ᱴᱟᱭᱤᱢ ᱡᱩᱫᱤ ᱵᱷᱤᱰᱤᱭᱳ ᱟᱹᱜᱩ ᱞᱮᱠᱷᱟᱡ, ᱥᱮ ᱟᱨᱦᱚᱸ ᱢᱤᱫᱴᱮᱡ ᱵᱚᱭᱦᱟ ᱢᱮᱱᱟᱭ ᱛᱟᱵᱚᱱᱟ ᱪᱮᱱᱮᱞ ᱨᱮᱱ, ᱡᱮ ᱩᱱᱤᱭᱟᱜ ᱪᱮᱱᱮᱞ ᱨᱮᱦᱚᱸ ᱚᱱᱮ ᱚᱱᱠᱟ ᱥᱤᱭᱳᱜ ᱜᱷᱟᱹᱲᱤᱡ ᱩᱱᱤᱭᱟᱜ ᱪᱮᱱᱮᱞ ᱨᱮ ᱵᱷᱤᱰᱤᱭᱳ ᱟᱯᱞᱳᱰ ᱞᱮᱱᱟ ᱯᱟᱹᱦᱤᱞ ᱨᱮ, ᱛᱚ ᱩᱱᱠᱤᱱ ᱢᱚᱫᱽᱫᱷᱮ ᱨᱮ ᱡᱟᱦᱟᱸᱭᱴᱟᱜ ᱡᱩᱫᱤ ᱱᱚᱣᱟ ᱵᱟᱨᱮ ᱛᱮᱠᱤᱱ ᱟᱹᱜᱩ ᱞᱮᱠᱷᱟᱡ ᱵᱷᱤᱰᱤᱭᱳ, ᱛᱟᱦᱚᱞᱮ ᱠᱷᱟᱡ ᱵᱚᱱ ᱵᱩᱡᱷᱟᱹᱣ ᱧᱟᱢ ᱫᱟᱲᱮᱭᱟᱜᱼᱟ ᱱᱟᱦᱟᱜ᱾ ᱤᱧ ᱚᱵᱚᱥᱥᱳᱭ ᱤᱧ ᱵᱟᱲᱟᱭ ᱦᱚᱪᱚ ᱯᱮᱭᱟ ᱟᱯᱰᱮᱴ ᱞᱮᱠᱟᱛᱮ, ᱴᱷᱤᱠ ᱜᱮᱭᱟ? ᱛᱚ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱤᱭᱟ, ᱡᱮ ᱡᱚᱢᱤ ᱡᱟᱭᱜᱟ ᱚᱸᱰᱮᱱᱟᱜ ᱟᱹᱠᱷᱨᱤᱧᱚᱜ ᱠᱟᱱᱟ ᱥᱮ ᱵᱟᱝᱟ, ᱱᱤᱭᱟᱹ ᱯᱚᱨᱮ ᱵᱚᱱ ᱵᱟᱲᱟᱭ ᱧᱟᱢᱟ ᱥᱟᱹᱨᱤ ᱪᱮᱫ ᱠᱟᱱᱟ, ᱱᱤᱭᱟᱹ ᱯᱚᱨᱮ ᱵᱚᱱ ᱵᱟᱲᱟᱭ ᱧᱟᱢ ᱫᱟᱲᱮᱭᱟᱜᱼᱟ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱫᱚ ᱱᱚᱸᱰᱮᱧ ᱢᱩᱪᱟᱹᱫ ᱮᱫᱟ, ᱟᱨ ᱢᱚᱡᱽ ᱠᱩᱥᱤ ᱯᱮ ᱟᱹᱭᱠᱟᱹᱣ ᱠᱷᱟᱡ ᱞᱟᱭᱤᱠ ᱟᱜ ᱯᱮ, ᱟᱨ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱵᱷᱤᱰᱤᱭᱳ ᱢᱩᱪᱟᱹᱫ ᱠᱟᱱᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱢᱩᱪᱟᱹᱫ ᱨᱮ ᱡᱚᱦᱟᱨ᱾